ᱧᱟᱢ ᱟᱠᱟᱫᱮᱭᱟᱵᱚᱱ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱢᱟᱹᱱ ᱥᱤᱝᱨᱟᱹᱭ ᱢᱩᱨᱢᱩ ᱜᱚᱢᱠᱮ᱾ ᱱᱩᱭ ᱜᱮ ᱵᱚᱱ ᱠᱩᱞᱤᱭᱮᱭᱟ ᱢᱤᱫ ᱵᱟᱨ ᱠᱟᱛᱷᱟ, ᱡᱟᱦᱟᱸ ᱫᱚ ᱚᱱᱮ ᱦᱟᱞᱮ ᱜᱮ ᱯᱟᱨᱚᱢᱮᱱ 23 ᱮᱯᱨᱤᱞ ᱨᱮᱱᱟᱜ ᱮᱱᱦᱤᱞᱳᱜ ᱨᱮᱱᱟᱜ ᱡᱟᱦᱟᱸ ᱯᱷᱮᱥᱵᱩᱠ ᱨᱮ ᱜᱩᱨᱞᱟᱹᱣ ᱟᱹᱪᱩᱨᱚᱜ ᱠᱟᱱ ᱫᱚ ᱦᱚᱭ ᱦᱤᱸᱥᱤᱫ, ᱡᱟᱦᱟᱸ ᱫᱚ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱨᱮ ᱡᱟᱦᱟᱸ ᱫᱚ ᱱᱩᱠᱩ ᱟᱭᱳ ᱦᱚᱲ ᱠᱚ ᱮᱱᱮᱡ ᱥᱮᱨᱮᱧ ᱮᱫᱟ, ᱡᱟᱦᱟᱸ ᱫᱚ ᱩᱱᱤᱭᱟᱜ ᱡᱟᱦᱟᱸ ᱵᱚᱸᱜᱟ ᱵᱟᱨᱟᱠ, ᱩᱱᱤ ᱪᱮᱛᱟᱱ ᱨᱮ ᱱᱚᱝᱠᱟ ᱞᱚᱦᱚᱠ ᱡᱟᱹᱲᱤ, ᱱᱚᱣᱟ ᱫᱚ ᱚᱠᱟ ᱢᱮᱫ ᱛᱮᱠᱚ ᱧᱮᱞ ᱧᱟᱢ ᱮᱫᱟ ᱟᱥᱮᱠᱟ ᱯᱟᱦᱴᱟ ᱥᱮᱫ ᱠᱷᱚᱱ, ᱚᱱᱟᱜᱮ ᱵᱚᱱ ᱠᱩᱞᱤᱭᱮᱭᱟ ᱢᱟᱹᱱ ᱥᱤᱝᱨᱟᱹᱭ ᱜᱚᱢᱠᱮ᱾ ᱟᱪᱪᱷᱟ, ᱡᱚᱦᱟᱨ ᱜᱮ᱾ ᱡᱚᱦᱟᱨ ᱜᱚᱢᱠᱮ᱾ ᱮᱱᱦᱤᱞᱳᱜ ᱱᱚᱣᱟ ᱡᱟᱦᱟᱸ ᱯᱷᱮᱥᱵᱩᱠ ᱨᱮ ᱟᱹᱪᱩᱨ ᱵᱟᱲᱟᱜ ᱠᱟᱱ ᱫᱚ ᱦᱚᱭᱞᱚᱝ ᱨᱮ, ᱡᱟᱦᱟᱸ ᱫᱚ ᱜᱩᱨᱩ ᱜᱚᱢᱠᱮᱭᱟᱜ ᱢᱩᱴᱷᱟᱹᱱ ᱪᱮᱛᱟᱱ ᱨᱮᱠᱚ ᱮᱱᱮᱡ ᱥᱮᱨᱮᱧ ᱮᱫᱟ, ᱪᱷᱟᱯᱨᱤ ᱡᱟᱦᱟᱸ ᱠᱚ ᱞᱟᱹᱞᱟᱹᱭ ᱠᱟᱱᱟ, ᱟᱹᱰᱤ ᱥᱤᱠᱠᱷᱤᱛᱟᱱ ᱞᱮᱠᱟ ᱠᱚ ᱧᱮᱞᱚᱜ ᱠᱟᱱᱟ᱾ ᱛᱟᱦᱚᱞᱮ ᱟᱢ ᱱᱚᱣᱟ ᱤᱫᱤ ᱠᱟᱛᱮ ᱪᱮᱫ ᱮᱢ ᱞᱟᱹᱭᱟ? ᱟᱫᱚ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱩᱭ ᱜᱮ ᱚᱞᱪᱤᱠᱤ ᱥᱤᱨᱡᱚᱱ ᱟᱠᱟᱫᱟ᱾ ᱱᱩᱭ ᱦᱚᱛᱮ ᱛᱮᱜᱮ ᱛᱮᱦᱮᱧ ᱥᱟᱱᱛᱟᱲᱤ ᱯᱟᱹᱨᱥᱤ ᱱᱩᱱᱟᱹᱜ ᱫᱷᱟᱹᱨᱤᱡ ᱞᱟᱦᱟ ᱦᱮᱡ ᱟᱠᱟᱱᱟ᱾ ᱛᱮᱦᱮᱧ ᱥᱟᱱᱛᱟᱲᱤ ᱯᱟᱹᱨᱥᱤ ᱚᱞᱪᱤᱠᱤ ᱛᱟᱞᱟᱛᱮ ᱡᱮᱜᱮᱛ ᱵᱤᱨᱫᱟᱹᱜᱟᱲ ᱫᱷᱟᱹᱨᱤᱡ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ᱾ ᱟᱨ ᱜᱩᱨᱩ ᱜᱚᱢᱠᱮᱭᱟᱜ ᱚᱞᱪᱤᱠᱤ ᱥᱤᱨᱡᱚᱱ ᱛᱟᱭᱚᱢ 100 ᱥᱮᱨᱢᱟ ᱫᱟᱨᱟᱭ ᱠᱟᱱᱟ, ᱫᱟᱨᱟᱭ ᱠᱟᱱ ᱱᱚᱜᱼᱚᱭ 2025 ᱥᱟᱞ ᱨᱮ᱾ ᱟᱨ ᱡᱚᱛᱚ ᱡᱟᱭᱜᱟ ᱨᱮᱜᱮ ᱛᱮᱦᱮᱧ ᱠᱚ ᱞᱟᱹᱭᱫᱟ ᱡᱮ ᱡᱚᱥ ᱚᱞᱪᱤᱠᱤ ᱱᱚᱣᱟ ᱠᱟᱹᱢᱤᱦᱚᱨᱟ ᱠᱚ ᱥᱟᱵ ᱟᱠᱟᱫᱟ ᱡᱚᱛᱚ ᱜᱟᱶᱛᱟ ᱠᱷᱚᱱᱟᱜ, ᱡᱚᱛᱚ ᱦᱚᱲ ᱯᱟᱦᱴᱟ ᱥᱮᱫ ᱠᱷᱚᱱᱟᱜ ᱜᱮ᱾ ᱱᱚᱝᱠᱟᱱ ᱚᱠᱛᱚ ᱨᱮ ᱛᱮᱦᱮᱧ ᱠᱳᱞᱠᱟᱛᱟ ᱱᱟᱜᱟᱨ ᱞᱮᱠᱟᱱ ᱡᱟᱭᱜᱟ ᱠᱷᱚᱱ ᱡᱟᱦᱟᱸᱭ ᱟᱭᱳ ᱦᱚᱲ ᱠᱚ ᱥᱮ ᱡᱟᱦᱟᱸᱭ ᱢᱟᱹᱭ ᱛᱟᱠᱚ, ᱫᱟᱹᱭ ᱛᱟᱠᱚ, ᱡᱟᱦᱟᱸᱭ ᱜᱮ ᱦᱩᱭ ᱦᱚᱪᱚᱣᱟᱱ, ᱡᱮ ᱜᱩᱨᱩ ᱜᱚᱢᱠᱮᱭᱟᱜ ᱢᱤᱫᱴᱟᱝ ᱯᱷᱮᱥᱴᱩᱱ, ᱡᱟᱦᱟᱸ ᱨᱮᱫᱚ ᱜᱩᱨᱩ ᱜᱚᱢᱠᱮᱭᱟᱜ ᱪᱤᱛᱟᱹᱨ ᱢᱮᱱᱟᱜᱼᱟ, ᱚᱱᱟ ᱞᱮᱵᱮᱫ ᱠᱟᱛᱮ ᱩᱱᱠᱩ ᱠᱚ ᱮᱱᱮᱡ ᱥᱮᱨᱮᱧ ᱮᱫᱟ, ᱪᱷᱟᱯᱨᱤ ᱠᱚ ᱮᱱᱮᱡ ᱥᱮᱨᱮᱧ ᱮᱫᱟ᱾ ᱱᱚᱣᱟ ᱫᱚ ᱟᱹᱰᱤ ᱵᱟᱝ ᱴᱷᱤᱠ ᱠᱟᱱᱟ᱾ ᱱᱚᱣᱟ ᱛᱟᱞᱟᱛᱮ ᱵᱩᱡᱷᱟᱹᱜ ᱠᱟᱱᱟ ᱱᱩᱠᱩ ᱫᱚ ᱥᱟᱶᱛᱟ ᱨᱮᱭᱟᱜ ᱠᱟᱛᱷᱟ ᱦᱚᱸ ᱵᱟᱠᱚ ᱩᱭᱦᱟᱹᱨᱟ, ᱟᱵᱚ ᱥᱟᱱᱛᱟᱲᱤ ᱯᱟᱹᱨᱥᱤ ᱟᱨ ᱚᱞᱪᱤᱠᱤ ᱨᱮᱱᱟᱜ ᱠᱟᱛᱷᱟ ᱵᱟᱠᱚ ᱩᱭᱦᱟᱹᱨᱟ, ᱜᱩᱨᱩ ᱜᱚᱢᱠᱮ ᱵᱟᱠᱚ ᱩᱨᱩᱢᱮᱭᱟ᱾ ᱟᱫᱚ ᱱᱚᱣᱟ ᱫᱚ ᱤᱧ ᱯᱟᱦᱴᱟ ᱥᱮᱫ ᱠᱷᱚᱱ ᱥᱮ ᱥᱮᱢᱞᱮᱫ ᱯᱟᱦᱴᱟ ᱥᱮᱫ ᱠᱷᱚᱱ ᱟᱹᱰᱤ ᱠᱮᱴᱮᱡ ᱛᱮ ᱱᱚᱣᱟ ᱨᱚᱲ ᱫᱟᱨᱟᱢ ᱦᱩᱭᱩᱜ ᱠᱟᱱᱟ᱾ ᱱᱚᱝᱠᱟ ᱵᱮᱵᱟᱹᱲᱤᱡ ᱠᱟᱹᱢᱤ ᱫᱚ ᱟᱞᱚ ᱦᱩᱭᱩᱜ ᱢᱟ, ᱪᱮᱫᱟᱜ ᱥᱮ ᱱᱚᱣᱟ ᱛᱮᱫᱚ ᱜᱩᱨᱩ ᱜᱚᱢᱠᱮ ᱫᱚ ᱵᱟᱭ ᱚᱯᱚᱢᱟᱱᱚᱜ ᱠᱟᱱᱟ, ᱱᱚᱣᱟ ᱛᱮᱫᱚ ᱥᱟᱱᱟᱢ ᱥᱟᱱᱛᱟᱲ ᱡᱟᱹᱛᱤ ᱠᱚ ᱚᱯᱚᱢᱟᱱᱚᱜ ᱠᱟᱱᱟ᱾ ᱟᱨ ᱜᱩᱨᱩ ᱜᱚᱢᱠᱮ ᱛᱮᱦᱮᱧ ᱵᱚᱸᱜᱟ ᱞᱮᱠᱟᱱ ᱦᱚᱲ ᱠᱟᱱᱟᱭ ᱢᱤᱫᱴᱟᱹᱝ, ᱩᱱᱤ ᱛᱮᱦᱮᱧ ᱱᱚᱝᱠᱟ ᱞᱮᱵᱮᱫ ᱞᱚᱴᱚᱢ ᱫᱚ ᱟᱹᱰᱤ ᱢᱟᱨᱟᱝ ᱠᱟᱹᱭ ᱠᱟᱱ ᱜᱮᱭᱟ᱾ ᱱᱚᱣᱟ ᱞᱟᱹᱜᱤᱫ ᱛᱮ ᱱᱩᱠᱩ ᱤᱠᱟᱹ ᱦᱟᱛᱟᱣ ᱦᱩᱭᱩᱜ ᱛᱟᱠᱚᱣᱟ, ᱟᱹᱰᱤ ᱞᱚᱜᱚᱱ ᱤᱠᱟᱹ ᱠᱚ ᱦᱟᱛᱟᱣ ᱢᱟ᱾ ᱟᱨ ᱱᱚᱝᱠᱟᱱ ᱵᱮᱵᱟᱹᱲᱤᱡ ᱠᱟᱹᱢᱤ ᱛᱟᱭᱚᱢ ᱫᱟᱨᱟᱢ ᱟᱞᱚ ᱦᱩᱭᱩᱜ ᱢᱟ᱾ ᱜᱚᱢᱠᱮ, ᱱᱤᱛᱚᱜ ᱦᱚᱸ ᱡᱟᱦᱟᱸ ᱧᱮᱞᱚᱜ ᱠᱟᱱᱟ ᱚᱞᱪᱤᱠᱤ ᱡᱚᱥ ᱢᱮᱱᱛᱮ ᱡᱟᱦᱟᱸ ᱠᱚ ᱠᱟᱹᱢᱤ ᱵᱟᱲᱟᱭᱮᱫᱟ, ᱠᱟᱹᱢᱤ ᱫᱟᱠᱚ, ᱮᱱᱠᱷᱟᱱ ᱚᱞᱪᱤᱠᱤ ᱡᱚᱥ ᱫᱚᱠᱚ ᱜᱚᱴᱟ ᱠᱚ ᱮᱦᱚᱵ ᱮᱫᱟ, ᱠᱤᱱᱛᱩ ᱚᱱᱟ ᱵᱟᱝᱞᱟ ᱛᱮᱜᱮ ᱠᱚ ᱚᱞ ᱮᱫᱟ ᱥᱮ ᱨᱳᱢᱟᱱ ᱛᱮᱜᱮ ᱠᱚ ᱚᱞ ᱮᱫᱟ᱾ ᱟᱢ ᱱᱚᱣᱟ ᱤᱫᱤ ᱠᱟᱛᱮ ᱪᱮᱫ ᱮᱢ ᱞᱟᱹᱭᱟ? ᱟᱫᱚ ᱱᱚᱣᱟ ᱫᱚ ᱠᱟᱛᱷᱟ ᱫᱚ ᱦᱩᱭᱩᱜ ᱠᱟᱱᱟ, ᱞᱟᱹᱭ ᱫᱚᱠᱚ ᱞᱟᱹᱭᱫᱟ, ᱢᱤᱫ ᱠᱚ ᱞᱟᱹᱭᱫᱟ ᱟᱨ ᱢᱤᱫ ᱠᱚ ᱠᱟᱹᱢᱤᱭᱮᱫᱟ᱾ ᱟᱫᱚ ᱢᱟᱲᱟᱝ ᱠᱟᱛᱷᱟ ᱦᱩᱭᱩᱜ ᱠᱟᱱᱟ, ᱟᱢ ᱢᱟᱲᱟᱝ ᱥᱮᱪᱮᱫᱚᱜ ᱢᱟ, ᱟᱢ ᱢᱟᱲᱟᱝ ᱥᱮᱬᱟ ᱞᱮᱢ, ᱤᱱᱟᱹ ᱛᱟᱭᱚᱢ ᱦᱚᱲᱟᱜ ᱠᱟᱛᱷᱟ ᱵᱚᱱ ᱞᱟᱹᱭᱟ ᱥᱮ ᱦᱚᱲ ᱵᱚᱱ ᱥᱮᱪᱮᱫ ᱟᱠᱚᱣᱟ᱾ ᱚᱱᱟᱛᱤᱧ ᱱᱮᱦᱚᱨᱚᱜᱼᱟ, 100 ᱥᱮᱨᱢᱟ ᱫᱟᱨᱟᱭ ᱠᱟᱱᱟ ᱚᱞᱪᱤᱠᱤ ᱨᱮᱭᱟᱜ, ᱚᱱᱟᱛᱮ ᱡᱚᱛᱚᱢ ᱦᱚᱲ ᱡᱟᱦᱟᱸᱭ ᱠᱚ ᱛᱮᱦᱮᱧ ᱯᱮ ᱞᱟᱹᱭᱮᱫ ᱛᱟᱵᱚᱱ ᱫᱚ, ᱩᱱᱠᱩ ᱠᱚ ᱫᱮᱱ ᱥᱮᱬᱟᱭ ᱛᱟᱵᱚᱱ ᱯᱮ ᱟᱨ ᱦᱚᱲ ᱠᱚᱦᱚᱸ ᱵᱚᱱ ᱥᱮᱬᱟ ᱟᱠᱚᱣᱟ᱾ ᱟᱪᱪᱷᱟ, ᱟᱨᱦᱚᱸ ᱜᱚᱢᱠᱮ ᱧᱮᱞ ᱮᱱᱟ ᱯᱷᱮᱥᱵᱩᱠ ᱨᱮᱜᱮ ᱥᱩᱪᱚᱱᱫᱨᱟ ᱴᱩᱰᱩ, ᱩᱱᱤ ᱫᱚ ᱵᱟᱝᱢᱟ ᱟᱨᱦᱚᱸ ᱠᱷᱚᱢᱟᱭ ᱦᱟᱛᱟᱣ ᱠᱟᱫᱟ ᱥᱮ ᱤᱠᱟᱹᱭ ᱦᱟᱛᱟᱣ ᱠᱟᱫᱟ, ᱱᱚᱣᱟ ᱦᱚᱸ ᱞᱟᱸᱫᱟ ᱧᱚᱜ ᱵᱟᱦᱟᱨ ᱧᱚᱜ ᱠᱟᱛᱮ ᱜᱮ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱟᱫᱚ ᱱᱚᱣᱟ ᱤᱫᱤ ᱠᱟᱛᱮ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱚᱱᱟ ᱫᱚ ᱟᱭᱟᱜ ᱢᱚᱱᱮ ᱨᱮᱭᱟᱜ ᱠᱟᱛᱷᱟ ᱠᱟᱱᱟ᱾ ᱟᱡ ᱥᱟᱹᱨᱤ ᱥᱟᱹᱨᱤ ᱡᱩᱫᱤ ᱜᱩᱨᱩ ᱜᱚᱢᱠᱮᱭ ᱢᱟᱱᱟᱣᱮᱭᱟ, ᱥᱟᱹᱨᱤ ᱥᱟᱹᱨᱤ ᱜᱮ ᱡᱤᱣᱤ ᱜᱟᱹᱦᱤᱨ ᱠᱷᱚᱱᱟᱜ ᱡᱩᱫᱤ ᱫᱩᱠ ᱮ ᱥᱚᱫᱚᱨ ᱟᱠᱟᱫᱟ, ᱚᱱᱟ ᱫᱚ ᱤᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱡᱩᱫᱤ ᱦᱚᱲ ᱴᱷᱮᱱ ᱧᱮᱞ ᱦᱚᱪᱚ ᱞᱮᱠᱟᱱᱟᱜ ᱠᱟᱱ ᱜᱮᱭᱟ, ᱛᱟᱦᱚᱞᱮ ᱱᱤᱭᱟᱹ ᱛᱟᱭᱚᱢ ᱡᱩᱫᱤ ᱱᱚᱝᱠᱟᱱᱟᱜ ᱮ ᱠᱟᱹᱢᱤ ᱜᱮᱭᱟ, ᱛᱟᱦᱚᱞᱮ ᱚᱱᱟ ᱛᱟᱭᱚᱢ ᱫᱚ ᱟᱨᱚ ᱧᱮᱞᱚᱜᱼᱟ, ᱫᱤᱥᱚᱢ ᱦᱚᱲ ᱫᱚ ᱤᱠᱟᱹ ᱫᱚ ᱵᱟᱠᱚ ᱮᱢᱟᱭᱟ᱾ ᱱᱩᱠᱩ ᱦᱚᱸ ᱡᱟᱦᱟᱸ ᱫᱚ ᱟᱵᱚ ᱞᱟᱠᱪᱟᱨ ᱵᱟᱦᱨᱮ ᱨᱮᱱᱟᱜ ᱥᱮᱨᱮᱧ ᱦᱚᱸ ᱠᱟᱱᱟ, ᱚᱱᱟ ᱡᱟᱦᱟᱸ ᱠᱚ ᱟᱲᱟᱜ ᱟᱠᱟᱫ ᱫᱚ, ᱚᱱᱟ ᱫᱚ ᱟᱵᱚ ᱞᱟᱠᱪᱟᱨ ᱨᱮᱱᱟᱜ ᱡᱮ ᱚᱠᱟ ᱨᱮᱱᱟᱜ ᱯᱟᱲᱟᱜ ᱠᱟᱱᱟ, ᱱᱚᱣᱟ ᱦᱚᱸ ᱵᱟᱝ ᱵᱩᱡᱷᱟᱹᱣ ᱠᱟᱱᱟ᱾ ᱤᱧ ᱦᱚᱸ ᱵᱷᱤᱰᱤᱭᱳ ᱦᱚᱞᱟ ᱜᱤᱧ ᱧᱮᱞ ᱠᱮᱫᱟ, ᱚᱱᱟᱨᱮ ᱧᱮᱞᱚᱜ ᱠᱟᱱᱟ ᱫᱚ ᱮᱱᱮᱡ ᱨᱮᱱᱟᱜ ᱚᱠᱟ ᱦᱚᱸ ᱛᱟᱞ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱚᱠᱚᱭ ᱦᱮᱸᱫᱮ ᱠᱟᱞᱚᱴ ᱠᱚ ᱢᱟᱱᱥᱤᱠᱟᱭ ᱠᱟᱱᱟ, ᱱᱚᱝᱠᱟᱱ ᱥᱮᱨᱮᱧ ᱠᱟᱱᱟ, ᱡᱟᱦᱟᱸ ᱫᱚ ᱟᱵᱚ ᱥᱟᱶᱛᱟ ᱨᱮᱭᱟᱜ ᱥᱮᱨᱮᱧ ᱠᱚᱫᱚ ᱵᱟᱝ ᱠᱟᱱ ᱜᱮᱭᱟ᱾ ᱟᱫᱚ ᱟᱹᱰᱤ ᱵᱟᱹᱲᱤᱡ ᱚᱨᱥᱚᱝ ᱱᱚᱣᱟ ᱫᱚ ᱥᱟᱶᱛᱟ ᱛᱟᱞᱟ ᱥᱮᱴᱮᱨᱚᱜ ᱠᱟᱱᱟ᱾ ᱟᱨ ᱥᱮᱪᱮᱫ ᱟᱱ ᱦᱚᱲ ᱠᱚᱜᱮ ᱡᱟᱦᱟᱸ ᱫᱚ ᱥᱚᱦᱚᱨ ᱵᱟᱡᱟᱨ ᱨᱮᱠᱚ ᱛᱟᱦᱮᱱ ᱠᱟᱱᱟ, ᱱᱚᱝᱠᱟᱱ ᱦᱚᱲ ᱜᱮ ᱱᱚᱝᱠᱟᱱᱟᱜ ᱠᱚ ᱟᱢᱫᱟᱱᱤ ᱟᱹᱜᱩᱭᱮᱫᱟ᱾ ᱱᱚᱣᱟ ᱠᱚ ᱫᱤᱥᱟᱹ ᱠᱟᱛᱮ ᱫᱤᱥᱚᱢ ᱦᱚᱲ ᱟᱢ ᱪᱮᱫ ᱥᱟᱸᱫᱮᱥ ᱮᱢ ᱮᱢᱟ ᱠᱚᱣᱟ? ᱫᱤᱥᱚᱢ ᱦᱚᱲᱟᱜ ᱥᱟᱸᱫᱮᱥ ᱫᱚ ᱱᱚᱣᱟ ᱫᱚ ᱜᱩᱨᱩ ᱜᱚᱢᱠᱮᱭᱟᱜ ᱦᱚᱨ ᱛᱮ ᱫᱮᱵᱚᱱ ᱛᱟᱲᱟᱢᱟ, ᱟᱨ ᱡᱟᱦᱟᱸᱭ ᱠᱚ ᱱᱚᱝᱠᱟ ᱠᱚ ᱵᱟᱹᱲᱤᱡ ᱠᱚ ᱠᱟᱹᱢᱤᱭᱮᱫᱟ, ᱩᱱᱠᱩ ᱵᱟᱹᱲᱤᱡ ᱦᱚᱨ ᱠᱷᱚᱱ ᱠᱚ ᱨᱩᱣᱟᱹᱲ ᱦᱤᱡᱩᱜ ᱢᱟ, ᱱᱚᱣᱟ ᱵᱚᱱ ᱩᱭᱦᱟᱹᱨ ᱟᱠᱚᱣᱟ᱾ ᱟᱨ ᱥᱟᱱᱟᱢ ᱠᱚᱛᱮ ᱜᱩᱨᱩ ᱜᱚᱢᱠᱮ ᱵᱚᱱ ᱥᱟᱹᱨᱤ ᱦᱚᱪᱚᱭ ᱛᱟᱠᱚᱣᱟ᱾ ᱡᱚᱦᱟᱨ ᱜᱮ᱾ ᱡᱚᱦᱟᱨ ᱜᱮ᱾